भगवान बिरसा मुंडा जय हिंद। भगवान बिरसा जय, भगवान बिरसा मुंडा जय हिंद। ᱜᱩᱨᱩ ᱜᱚᱢᱠᱮ ᱦᱤᱛ ᱞᱟᱹᱭ, ᱦᱤᱛ ᱞᱟᱹᱭ, ᱜᱩᱨᱩ ᱜᱚᱢᱠᱮ ᱦᱤᱛ ᱞᱟᱹᱭ᱾ ᱥᱤᱫᱩ ᱠᱟᱹᱱᱦᱩ ᱵᱤᱨᱥᱟ ᱵᱤᱨ ᱛᱟᱦᱮᱱ ᱡᱟᱹᱯᱤᱫ ᱛᱮ᱾ ᱥᱤᱫᱩ ᱠᱟᱹᱱᱦᱩ ᱵᱤᱨᱥᱟ ᱵᱤᱨ ᱵᱟᱵᱚᱱ ᱛᱟᱦᱮᱱ ᱡᱟᱹᱯᱤᱫ ᱛᱮ᱾ ᱥᱤᱫᱩ ᱠᱟᱹᱱᱦᱩ ᱵᱤᱨᱥᱟ ᱵᱤᱨ ᱵᱟᱵᱚᱱ ᱛᱟᱦᱮᱱ ᱡᱟᱹᱯᱤᱫ ᱛᱮ᱾ ᱯᱷᱩᱞᱳ ᱡᱷᱟᱱᱚ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱢᱤᱫ ᱪᱤᱠᱤ ᱢᱤᱫ ᱯᱟᱹᱨᱥᱤ᱾ ᱚᱞ ᱪᱤᱠᱤ᱾ ᱢᱤᱫ ᱪᱤᱠᱤ ᱢᱤᱫ ᱯᱟᱹᱨᱥᱤ᱾ ᱦᱚᱨᱮ ᱩᱫᱩᱜ ᱚᱞ ᱪᱤᱠᱤ᱾ ᱢᱤᱫ ᱪᱤᱠᱤ ᱢᱤᱫ ᱯᱟᱹᱨᱥᱤ᱾ ᱦᱚᱨᱮ ᱩᱫᱩᱜ ᱚᱞ ᱪᱤᱠᱤ᱾ ᱪᱤᱠᱤ ᱢᱟᱲᱟᱝ ᱥᱮᱫ ᱵᱟᱭ ᱞᱟᱹᱜᱩ ᱠᱟᱱ ᱠᱷᱟᱹᱛᱤᱨ ᱛᱮ ᱛᱮᱦᱮᱧ ᱟᱵᱚ ᱱᱚᱣᱟ ᱯᱟᱹᱨᱥᱤ ᱥᱟᱜᱟᱲ ᱜᱟᱹᱰᱤ ᱵᱚᱱ ᱟᱥᱮᱱᱮᱜᱼᱟ ᱵᱚᱱ᱾ ᱥᱮ ᱥᱟᱶᱛᱟ ᱥᱮᱞᱮᱫ ᱥᱟᱜᱟᱲ ᱫᱚ ᱟᱵᱚᱣᱟᱜ ᱫᱷᱚᱨᱚᱢ ᱞᱟᱹᱜᱤᱫ ᱟᱨ ᱟᱵᱚᱣᱟᱜ ᱥᱟᱶᱛᱟ ᱞᱟᱹᱜᱤᱫ ᱱᱚᱣᱟ ᱫᱚ ᱪᱷᱩᱴᱟᱹᱣ ᱠᱟᱱᱟ᱾ ᱱᱚᱣᱟ ᱠᱳᱱᱳ ᱨᱟᱡᱽᱱᱳᱭᱛᱤᱠ ᱠᱚᱫᱚ ᱥᱮ ᱚᱠᱟ ᱥᱚᱝᱜᱚᱴᱷᱚᱱ ᱫᱚ ᱵᱟᱝ ᱠᱟᱱᱟ᱾ ᱱᱚᱣᱟ ᱫᱚ ᱯᱟᱹᱨᱥᱤ, ᱱᱚᱣᱟ ᱫᱚ ᱥᱟᱶᱛᱟ ᱥᱮᱪᱮᱫ ᱚᱵᱷᱤᱡᱟᱱ ᱠᱟᱱᱟ᱾ ᱡᱟᱦᱟᱸ ᱟᱵᱚ ᱟᱹᱫᱤᱵᱟᱹᱥᱤ ᱠᱚᱣᱟᱜ ᱡᱟᱹᱛᱤ ᱫᱷᱚᱨᱚᱢ ᱞᱚᱯᱚᱜ ᱠᱟᱱ ᱧᱮᱞᱚᱜ ᱠᱟᱱᱛᱮ ᱱᱚᱣᱟ ᱵᱚᱱ ᱠᱟᱹᱢᱤ ᱠᱟᱱᱟ ᱵᱚᱱ᱾ ᱢᱟ ᱟᱹᱵᱤᱱ ᱦᱚᱸ ᱱᱩᱠᱤᱱ ᱢᱟᱱᱚᱛᱟᱱ ᱯᱟᱨᱜᱟᱱᱟ ᱜᱚᱢᱠᱮ ᱛᱟᱹᱠᱤᱱ ᱟᱵᱚᱣᱟᱜ ᱱᱚᱣᱟ ᱢᱟᱹᱱ ᱜᱟᱢᱪᱷᱟ ᱛᱮ ᱩᱱᱠᱤᱱ ᱦᱚᱸᱵᱤᱱ ᱢᱟᱹᱱ ᱥᱟᱨᱦᱟᱣ ᱠᱤᱱᱟ᱾ ᱢᱟ ᱮᱱᱠᱷᱟᱱ ᱢᱟᱱᱚᱛᱟᱱ ᱯᱟᱨᱜᱟᱱᱟ ᱜᱚᱢᱠᱮ, ᱢᱟ ᱟᱞᱮ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱚᱣᱟ ᱛᱮᱦᱮᱧ ᱯᱟᱹᱨᱥᱤ ᱥᱟᱜᱟᱲ ᱜᱟᱹᱰᱤ ᱨᱮ ᱟᱹᱵᱤᱱᱟᱜ ᱦᱚᱸ ᱡᱳᱜᱽᱫᱟᱱ ᱢᱮᱱᱟᱜᱼᱟ, ᱚᱱᱟᱛᱮ ᱟᱞᱮ ᱱᱚᱣᱟ ᱯᱟᱹᱨᱥᱤ ᱥᱟᱜᱟᱲ ᱥᱟᱱᱟᱢ ᱫᱤᱱ ᱞᱟᱹᱜᱤᱫ ᱟᱹᱵᱤᱱᱮ ᱩᱭᱦᱟᱹᱨ ᱫᱚᱦᱚ ᱠᱟᱵᱤᱱᱟ᱾ ᱢᱟ ᱮᱱᱠᱷᱟᱱ ᱛᱮᱦᱮᱧ ᱱᱚᱣᱟ ᱥᱟᱱᱛᱟᱲᱤ ᱯᱟᱹᱨᱥᱤ ᱥᱟᱜᱟᱲ ᱜᱟᱹᱰᱤ ᱨᱮᱱᱟᱜ ᱠᱷᱟᱴᱚ ᱛᱮ ᱢᱤᱫ ᱵᱟᱨ ᱦᱩᱫᱤᱥ ᱟᱹᱵᱤᱱ ᱵᱤᱱ ᱞᱟᱹᱭ ᱥᱚᱫᱚᱨᱟ, ᱤᱱᱟᱹ ᱛᱟᱭᱚᱢ ᱱᱚᱣᱟ ᱯᱟᱹᱨᱥᱤ ᱥᱟᱜᱟᱲ ᱜᱟᱹᱰᱤ ᱱᱚᱰᱮ ᱠᱷᱚᱱᱮ ᱫᱟᱲᱟᱵᱟ᱾ ᱡᱟᱦᱳ, ᱟᱹᱞᱤᱧ ᱛᱮᱦᱮᱧ ᱚᱠᱛᱚ ᱟᱨ ᱛᱟᱠ ᱵᱮᱲᱟ ᱨᱮ ᱥᱮᱴᱮᱨ ᱞᱤᱧ ᱛᱟᱦᱮᱸ ᱠᱟᱱᱟ᱾ ᱟᱹᱞᱤᱧ ᱢᱟᱜᱽ ᱵᱚᱞᱚ 1 ᱟᱵᱮ ᱵᱮᱝᱜᱚᱞ ᱡᱟᱯᱟᱜ ᱞᱳᱦᱟᱯᱟᱲᱟ ᱨᱮ ᱤᱧᱟᱹᱜ ᱱᱮᱣᱛᱟ ᱜᱤᱨᱟᱹ ᱛᱟᱦᱮᱸ ᱠᱟᱱᱟ᱾ ᱵᱟᱨᱥᱤᱧ ᱯᱮ ᱢᱟᱦᱟ, ᱢᱤᱫ ᱫᱤᱱ ᱵᱟᱨᱥᱤᱧ ᱯᱮ ᱢᱟᱦᱟ, ᱚᱸᱰᱮ ᱟᱹᱞᱤᱧ ᱱᱚᱝᱠᱟ ᱜᱮ ᱚᱸᱰᱮ ᱦᱚᱸ ᱥᱮᱴᱮᱨ ᱠᱟᱛᱮ ᱟᱹᱞᱤᱧᱟᱜ ᱠᱟᱛᱷᱟ ᱠᱟᱹᱦᱱᱤ ᱞᱤᱧ ᱫᱚᱦᱚ ᱠᱮᱜᱼᱟ᱾ ᱥᱟᱶᱛᱮ ᱫᱤᱥᱚᱢ ᱨᱮᱱ ᱟᱹᱰᱤ ᱟᱭᱢᱟ ᱦᱚᱲ ᱠᱚᱠᱚ ᱥᱮᱴᱮᱨ ᱞᱮᱱ ᱛᱟᱦᱮᱸᱜᱼᱟ᱾ ᱚᱸᱰᱮ ᱦᱚᱸ ᱱᱚᱝᱠᱟ ᱥᱟᱶᱛᱟ ᱥᱮᱪᱮᱫ ᱞᱟᱠᱪᱟᱨ ᱥᱮᱢᱞᱮᱫ ᱤᱫᱤ ᱠᱟᱛᱮ ᱜᱟᱯᱟᱞᱢᱟᱨᱟᱣ ᱜᱟᱞᱯᱚ ᱠᱚ ᱦᱩᱭ ᱞᱮᱱᱟ᱾ ᱟᱨ ᱛᱮᱦᱮᱧ ᱟᱵᱚ ᱱᱚᱜᱼᱚᱭ ᱯᱟᱹᱨᱥᱤ ᱥᱟᱜᱟᱲ ᱛᱮ ᱤᱫᱤ ᱠᱟᱛᱮ ᱡᱟᱦᱟᱸ ᱟᱵᱚᱨᱮᱱ ᱯᱟᱹᱴᱷᱩᱣᱟᱹ ᱠᱚᱲᱟ ᱠᱚ ᱟᱹᱜᱩᱣᱟᱱᱫᱟᱨ, ᱛᱮᱦᱮᱧ ᱟᱵᱚᱨᱮᱱ ᱠᱩᱲᱤ ᱠᱚᱲᱟ ᱠᱚ ᱚᱱᱛᱮ ᱡᱟᱦᱟᱸ ᱠᱚ ᱞᱟᱲᱟᱣ ᱨᱮᱠᱚ ᱪᱟᱹᱞᱩ ᱟᱠᱟᱫ, ᱚᱱᱟᱨᱮ ᱟᱹᱞᱤᱧ ᱦᱚᱸ ᱟᱹᱰᱤ ᱛᱮᱫ ᱥᱟᱨᱦᱟᱣ ᱢᱮᱱᱟᱜ ᱞᱤᱧᱟ᱾ ᱛᱮᱦᱮᱧ ᱟᱹᱞᱤᱧ ᱡᱟᱦᱟᱸ ᱟᱹᱞᱤᱧ ᱥᱟᱢᱱᱟ ᱨᱮ ᱡᱟᱦᱟᱸ ᱢᱮᱱᱟᱜ ᱟᱠᱟᱫ ᱠᱚ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱦᱟᱲᱟᱢ ᱠᱚ, ᱵᱩᱰᱷᱤ ᱠᱚ, ᱡᱟᱹᱛᱤ ᱨᱮᱱ, ᱥᱟᱶᱛᱟ ᱨᱮᱱ, ᱫᱷᱚᱨᱚᱢ ᱨᱮᱱ ᱢᱟᱹᱡᱷᱤ ᱯᱟᱨᱜᱟᱱᱟ ᱠᱚ, ᱥᱟᱶᱛᱮ ᱦᱟᱲᱟᱢ ᱦᱚᱲ, ᱵᱩᱰᱷᱤ ᱮᱨᱟ, ᱡᱚᱛᱚ ᱠᱚ ᱢᱟᱲᱟᱝ ᱛᱮ ᱟᱹᱞᱤᱧᱟᱜ ᱥᱟᱨᱦᱟᱣ ᱥᱮ ᱡᱚᱦᱟᱨ᱾ ᱛᱚᱵᱮ ᱟᱹᱞᱤᱧ ᱱᱤᱱᱟᱹᱜ ᱞᱤᱧ ᱢᱮᱱᱟ, ᱯᱟᱹᱨᱥᱤ ᱥᱟᱜᱟᱲ, ᱯᱟᱹᱨᱥᱤ ᱫᱚ ᱢᱮᱱ ᱞᱮᱠᱷᱟᱱ ᱪᱮᱫ ᱠᱟᱱᱟ? ᱯᱟᱹᱨᱥᱤ ᱫᱚ ᱟᱹᱨᱥᱤ ᱠᱟᱱᱟ᱾ ᱟᱹᱨᱥᱤ ᱢᱮᱱ ᱞᱮᱠᱷᱟᱱ ᱪᱮᱫ ᱵᱩᱡᱷᱟᱹᱜᱼᱟ? ᱟᱹᱨᱥᱤ ᱫᱚ ᱥᱟᱫᱷᱟᱨᱚᱱ ᱢᱮᱱ ᱞᱮᱠᱷᱟᱱ ᱫᱚ ᱚᱱᱟ ᱫᱚ ᱟᱵᱚᱣᱟᱜ ᱢᱮᱫ ᱦᱚᱲᱢᱚ ᱧᱮᱞᱚᱜ ᱨᱮᱭᱟᱜ ᱠᱟᱛᱷᱟ᱾ ᱟᱫᱚ ᱢᱮᱫ ᱫᱚ ᱛᱤᱱᱟᱹᱜ ᱛᱟᱵᱚᱱᱟ ᱟᱵᱚ ᱢᱟᱹᱱᱢᱤ ᱦᱚᱯᱚᱱᱟᱜ? ᱵᱟᱝᱜᱮ, ᱵᱟᱨ ᱞᱮᱠᱟᱱᱟ ᱛᱟᱵᱚ᱾ ᱢᱤᱫ ᱫᱚ ᱦᱩᱭᱩᱜ ᱠᱟᱱᱟ ᱥᱟᱢᱟᱝ ᱢᱮᱫ ᱟᱨ ᱢᱤᱫᱴᱤᱡ ᱫᱚ ᱵᱷᱤᱛᱨᱤ ᱢᱮᱫ᱾ ᱥᱟᱢᱟᱝ ᱢᱮᱫ ᱛᱮᱫᱚ ᱟᱵᱚ ᱪᱮᱫ ᱵᱚᱱ ᱧᱮᱞ ᱧᱟᱢᱟ? ᱚᱛ ᱦᱟᱥᱟ, ᱫᱷᱤᱨᱤ ᱫᱟᱨᱮ, ᱥᱮᱨᱢᱟ ᱨᱮ ᱫᱟᱜ, ᱮᱢᱟᱱ ᱛᱮᱢᱟᱱ ᱡᱟᱦᱟᱸ ᱜᱮ ᱫᱷᱩᱲᱤ ᱫᱷᱟᱹᱨᱛᱤ ᱨᱮ ᱧᱮᱞᱚᱜ ᱠᱟᱱ ᱡᱤᱱᱤᱥ, ᱚᱱᱟ ᱠᱚ ᱡᱟᱦᱟᱸ ᱡᱤᱱᱤᱥ ᱡᱚᱛᱚᱣᱟᱜ ᱵᱚᱱ ᱧᱮᱞ ᱧᱟᱢ ᱠᱮᱭᱟ᱾ ᱟᱨ ᱢᱤᱫ ᱵᱷᱤᱛᱟᱹᱨ ᱢᱮᱫ, ᱚᱱᱟ ᱫᱚ ᱦᱩᱭᱩᱜ ᱠᱟᱱᱟ ᱟᱹᱠᱤᱞ ᱢᱮᱫ᱾ ᱚᱱᱟ ᱟᱹᱠᱤᱞ ᱢᱮᱫ ᱫᱚ ᱱᱚᱝᱠᱟᱱᱟᱜ ᱠᱟᱱᱟ ᱡᱮ ᱟᱢ ᱱᱚᱰᱮ ᱴᱷᱟᱹᱭ ᱜᱟᱹᱰᱤ ᱨᱮ ᱫᱩᱲᱩᱵ ᱠᱟᱛᱮ ᱜᱮ ᱥᱮᱨᱢᱟ ᱞᱟᱯᱷᱟᱝ ᱨᱮᱱᱟᱜ ᱦᱚᱸ, ᱵᱩᱨᱩ ᱦᱟᱱᱟ ᱥᱟᱦᱟ ᱨᱮᱭᱟᱜ ᱦᱚᱸ, ᱚᱛ ᱵᱷᱤᱛᱨᱤ ᱨᱮᱭᱟᱜ ᱦᱚᱸᱢ ᱧᱮᱞ ᱧᱟᱢ ᱫᱟᱲᱮᱭᱟᱜᱼᱟ᱾ ᱚᱱᱠᱟᱱᱟᱜ ᱚᱱᱟ ᱫᱚ ᱦᱩᱭᱩᱜ ᱠᱟᱱᱟ ᱵᱷᱤᱛᱨᱤ ᱢᱮᱱ, ᱵᱷᱤᱛᱟᱹᱨ ᱢᱮᱱ, ᱟᱹᱠᱤᱞ ᱢᱮᱱ᱾ ᱱᱚᱣᱟ ᱜᱮᱠᱚ ᱢᱮᱛᱟᱜᱼᱟ ᱚᱞ ᱯᱟᱲᱦᱟᱣ ᱛᱮᱢ ᱥᱮᱪᱮᱫ ᱞᱮᱱᱠᱷᱟᱱ ᱟᱢ ᱡᱚᱛᱚ ᱞᱮᱠᱟᱱᱟᱜ, ᱥᱟᱱᱟᱢ ᱞᱮᱠᱟᱱᱟᱜ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ, ᱨᱟᱭᱨᱤᱛ ᱨᱮᱭᱟᱜ, ᱟᱹᱨᱤᱪᱟᱹᱞᱤ ᱨᱮᱭᱟᱜ, ᱟᱵᱚᱣᱟᱜ ᱥᱮᱨᱣᱟ ᱨᱮᱭᱟᱜ ᱡᱚᱛᱚᱣᱟᱜ ᱮᱢ ᱵᱟᱲᱟᱭ ᱫᱟᱲᱮᱭᱟᱜᱼᱟ᱾ ᱚᱱᱟᱛᱮ ᱱᱚᱜᱼᱚᱭ ᱡᱟᱦᱟᱸ ᱞᱤᱧ ᱢᱮᱱ ᱠᱮᱫ ᱫᱚ ᱟᱹᱨᱥᱤ, ᱟᱹᱨᱥᱤ ᱫᱚᱢ ᱧᱮᱞ ᱞᱮᱠᱷᱟᱱ ᱟᱢᱟᱜ ᱦᱚᱲᱢᱚ ᱨᱮᱱᱟᱜ ᱫᱟᱜ ᱪᱮᱫ ᱢᱮᱱᱟᱜᱼᱟ, ᱦᱚᱲᱢᱚ ᱨᱮ ᱯᱩᱥᱲᱤ ᱯᱷᱚᱴᱠᱟ, ᱚᱠᱟᱨᱮᱧ ᱛᱩᱵᱩᱫ ᱟᱠᱟᱫᱤᱧᱟ ᱠᱚ, ᱚᱠᱟ ᱨᱮᱫᱚ ᱤᱧᱟᱹᱜ ᱦᱮᱸᱫᱮ ᱫᱟᱜ ᱢᱮᱱᱟᱜ ᱛᱤᱧᱟ, ᱚᱱᱟ ᱟᱹᱨᱥᱤ ᱨᱮᱢ ᱧᱮᱞ ᱞᱮᱱᱠᱷᱟᱱ ᱟᱢ ᱟᱢᱟᱜ ᱦᱚᱲᱢᱚ ᱨᱮᱱᱟᱜ ᱨᱩᱯ ᱨᱚᱝ ᱮᱢ ᱧᱮᱞ ᱫᱟᱲᱮᱭᱟᱜᱼᱟ᱾ ᱟᱨ ᱵᱷᱤᱛᱨᱤ ᱢᱮᱫ, ᱟᱹᱠᱤᱞ ᱢᱮᱫ ᱛᱮᱢ ᱧᱮᱞ ᱞᱮᱠᱷᱟᱱ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ, ᱚᱞ ᱪᱤᱠᱤ ᱨᱮᱭᱟᱜ ᱱᱤᱛᱚᱜ ᱛᱤᱱᱟᱹᱝ ᱛᱮᱫ ᱞᱟᱯᱷᱟᱝ ᱪᱟᱞᱟᱣ ᱟᱠᱟᱱᱟ ᱪᱮ ᱵᱟᱭ ᱪᱟᱞᱟᱣ ᱟᱠᱟᱱᱟ, ᱚᱱᱟ ᱞᱮᱠᱟᱛᱮ ᱟᱢᱮᱢ ᱧᱮᱞ ᱧᱟᱢ ᱫᱟᱲᱮᱭᱟᱜᱼᱟ᱾ ᱱᱤᱛ ᱧᱮᱞᱚᱜ ᱠᱟᱱᱟ ᱩᱱᱠᱩ ᱠᱚᱲᱟ ᱠᱚ ᱟᱱᱛᱮ ᱟᱨ ᱵᱟᱝ ᱟᱵᱚ ᱜᱚᱢᱠᱮ ᱠᱚ ᱟᱱᱛᱮ ᱦᱚᱸ ᱱᱚᱣᱟ ᱢᱟᱠᱚ ᱥᱟᱨ ᱥᱟᱹᱜᱩᱱ ᱤᱫᱤᱭᱮᱫ ᱜᱮᱭᱟ, ᱟᱨᱦᱚᱸ ᱥᱟᱨᱚᱜ ᱜᱮᱭᱟ᱾ ᱢᱮᱱᱛᱮ ᱯᱟᱹᱨᱥᱤ ᱥᱟᱜᱟᱲ ᱡᱟᱦᱟᱸ ᱛᱤᱱᱟᱹᱜ ᱥᱟᱜᱟᱲᱮ ᱫᱟᱹᱲᱟ, ᱩᱱᱟᱹᱜ ᱜᱮ ᱚᱞ ᱪᱤᱠᱤ ᱫᱚ ᱢᱟᱲᱟᱝ ᱛᱮ ᱞᱟᱦᱟ ᱜᱮ ᱞᱟᱦᱟ ᱪᱟᱞᱟᱜᱼᱟ᱾ ᱟᱨ ᱢᱤᱫ ᱫᱤᱱ ᱵᱟᱝ ᱴᱷᱟᱠᱮᱫ ᱫᱚ ᱵᱟᱭ ᱴᱷᱟᱠᱮᱫᱚᱜᱼᱟ, ᱟᱨ ᱱᱚᱣᱟ ᱫᱚ ᱫᱟᱹᱲ ᱟᱠᱟ ᱜᱮ ᱛᱟᱦᱮᱱᱟᱭ᱾ ᱡᱟᱦᱟᱸ ᱛᱤᱱᱟᱹᱜ ᱮ ᱫᱟᱹᱲ ᱫᱟᱲᱮᱭᱟᱜᱼᱟ, ᱩᱱᱟᱹᱜ ᱜᱮ ᱦᱚᱨ ᱫᱚ ᱢᱟᱨᱥᱟᱞ ᱤᱫᱤᱭᱟ ᱢᱮᱱᱛᱮ ᱟᱹᱞᱤᱧ ᱟᱹᱰᱤ ᱟᱹᱰᱤ ᱱᱚᱣᱟ ᱫᱚᱞᱤᱧ ᱟᱹᱥᱤᱥ ᱞᱤᱧ ᱮᱢᱟ ᱠᱚ ᱠᱟᱱᱟ᱾ ᱟᱨ ᱱᱚᱣᱟ ᱯᱟᱹᱨᱥᱤ ᱥᱟᱜᱟᱲ ᱟᱱᱛᱮ ᱥᱟᱱᱟᱢ ᱫᱤᱥᱚᱢ ᱨᱮᱱ ᱟᱵᱚ ᱵᱤᱨᱟᱹᱫ ᱨᱮᱱ ᱦᱚᱲ ᱡᱟᱦᱟᱸ ᱜᱮ ᱢᱮᱱᱟᱜ ᱟᱠᱟᱫ ᱵᱚᱱ, ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ, ᱞᱟᱭᱼᱞᱟᱠᱪᱟᱨ, ᱟᱵᱚ ᱥᱮᱨᱣᱟ ᱨᱮᱱᱟᱜ ᱡᱟᱱᱟᱢ ᱦᱤᱞᱳᱜ ᱠᱷᱚᱱ ᱜᱩᱡᱩᱜ ᱦᱟᱹᱵᱤᱡ ᱡᱟᱦᱟᱸ ᱛᱤᱱᱟᱹᱜ ᱨᱟᱭᱨᱤᱛ ᱟᱹᱨᱤᱪᱟᱹᱞᱤ ᱢᱮᱱᱟᱜᱼᱟ, ᱥᱟᱱᱟᱢ ᱞᱮᱠᱟᱱᱟᱜ ᱱᱚᱣᱟ ᱯᱟᱹᱨᱥᱤ ᱥᱟᱜᱟᱲ ᱛᱮ ᱟᱵᱚ ᱫᱚ ᱚᱱᱟ ᱦᱚᱸᱭ ᱢᱮᱱᱮᱢ ᱵᱩᱥᱟᱹᱲ ᱟᱵᱚᱱᱟ᱾ ᱟᱵᱚ ᱡᱟᱱᱟᱢ ᱨᱮ ᱪᱮᱫ ᱞᱮᱠᱟ ᱵᱚᱱ ᱡᱟᱱᱟᱢ ᱞᱮᱱᱠᱷᱟᱱ ᱪᱮᱫ ᱪᱮᱫ ᱞᱟᱹᱠᱛᱤᱜᱼᱟ, ᱛᱤᱱᱟᱹᱜ ᱦᱚᱲ ᱠᱚ ᱞᱟᱹᱠᱛᱤᱜᱼᱟ, ᱚᱱᱟ ᱠᱚᱦᱚᱸᱭ ᱞᱟᱹᱭ ᱥᱟᱰᱮ ᱟᱵᱚᱱᱟ᱾ ᱵᱟᱯᱞᱟ ᱨᱮ ᱪᱮᱫ ᱞᱮᱠᱟ ᱵᱚᱱ ᱵᱟᱯᱞᱟᱜᱼᱟ, ᱛᱤᱱᱟᱹᱜ ᱦᱚᱲ ᱟᱱᱛᱮ, ᱚᱠᱚᱭ ᱠᱚ ᱟᱱᱛᱮ ᱦᱩᱭᱩᱜᱼᱟ, ᱚᱱᱟ ᱠᱚ ᱡᱚᱛᱚᱣᱟᱜ ᱮ ᱞᱟᱹᱭᱟ᱾ ᱟᱨᱦᱚᱸ ᱢᱤᱫ ᱫᱤᱱ ᱦᱤᱞᱳᱜ ᱫᱷᱩᱲᱤ ᱫᱷᱟᱹᱨᱛᱤ ᱠᱚᱨᱮ ᱥᱟᱦᱟ ᱞᱮᱱᱠᱷᱟᱱ ᱩᱱ ᱵᱤᱫᱟᱹᱞ ᱨᱮᱦᱚᱸ ᱚᱱᱟ ᱦᱚᱸᱭ ᱞᱟᱹᱭ ᱥᱚᱫᱚᱨᱟᱭᱟ ᱡᱮ ᱟᱵᱚᱣᱟᱜ ᱢᱤᱫᱴᱟᱝ ᱡᱤᱞᱤᱧ ᱦᱚᱨ ᱜᱚᱭᱟ ᱵᱚᱸᱜᱟ ᱴᱷᱮᱱ ᱪᱟᱞᱟᱜᱼᱟ᱾ ᱚᱱᱟ ᱜᱚᱭᱟ ᱵᱚᱸᱜᱟ ᱪᱟᱞᱟᱜ ᱞᱮᱠᱟᱛᱮ ᱦᱚᱸ ᱪᱮᱫ ᱞᱮᱠᱟᱛᱮ ᱠᱷᱟᱱ ᱚᱸᱰᱮ ᱵᱚ ᱥᱮᱴᱮᱨᱚᱜᱼᱟ, ᱢᱟᱨᱟᱝ ᱵᱩᱨᱩ ᱴᱷᱮᱱ ᱪᱮᱫ ᱞᱮᱠᱟᱛᱮ ᱦᱤᱨᱞᱟᱹ ᱠᱟᱛᱮ ᱟᱵᱚ ᱵᱚᱱ ᱛᱟᱦᱮᱱᱟ᱾ ᱚᱱᱟᱛᱮ ᱛᱮᱦᱮᱧ ᱤᱧ ᱢᱮᱱᱮᱫᱼᱟ, ᱟᱵᱚ ᱡᱮ ᱱᱚᱜᱼᱚᱭ ᱟᱵᱚ ᱢᱟᱨᱟᱝ ᱵᱩᱨᱩ, ᱡᱟᱦᱮᱨ ᱟᱭᱳ, ᱱᱩᱠᱤᱱ ᱫᱚ ᱟᱵᱚ ᱥᱟᱶ ᱨᱮᱜᱮ ᱠᱤᱱ ᱛᱟᱦᱮᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱭ ᱡᱤᱱ, ᱡᱟᱭ ᱡᱟᱭ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱚᱞ ᱛᱟᱢ ᱯᱟᱹᱨᱥᱤ ᱛᱟᱢ᱾ ᱚᱞ ᱛᱟᱢ ᱯᱟᱹᱨᱥᱤ ᱛᱟᱢ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱢᱤᱫ ᱯᱟᱹᱨᱥᱤ ᱢᱤᱫ ᱪᱤᱠᱤ᱾ ᱢᱤᱫ ᱯᱟᱹᱨᱥᱤ ᱢᱤᱫ ᱪᱤᱠᱤ᱾ ᱢᱤᱫ ᱯᱟᱹᱨᱥᱤ ᱢᱤᱫ ᱪᱤᱠᱤ᱾ ᱥᱤᱫᱚ ᱠᱟᱹᱱᱦᱩ ᱵᱟᱨᱥᱟ ᱵᱤᱨ᱾ ᱥᱤᱫᱚ ᱠᱟᱹᱱᱦᱩ ᱵᱟᱨᱥᱟ ᱵᱤᱨ᱾ ᱥᱤᱫᱚ ᱠᱟᱹᱱᱦᱩ ᱵᱟᱨᱥᱟ ᱵᱤᱨ᱾ ᱢᱟ ᱮᱱᱠᱷᱟᱱ ᱥᱟᱱᱟᱢ ᱠᱚᱜᱮ ᱛᱷᱤᱨ ᱨᱮᱫᱚ ᱵᱟᱵᱚᱱ ᱛᱟᱦᱮᱱᱟ᱾ ᱟᱵᱚ ᱱᱤᱛᱚᱜ ᱫᱚ ᱪᱮᱸᱜᱷᱟ ᱪᱤᱨᱜᱟᱹᱞ ᱨᱮ ᱚᱠᱚᱭᱟᱜ ᱵᱟᱝ ᱢᱟᱱᱟᱣ ᱠᱟᱛᱮ ᱟᱵᱚᱣᱟᱜ ᱥᱟᱜᱟᱲ ᱨᱮᱫᱚ ᱵᱟᱠᱚ ᱟᱴᱠᱟᱣ ᱫᱟᱲᱮᱭᱟᱜᱼᱟ᱾ ᱡᱩᱫᱤ ᱥᱟᱜᱟᱲ ᱨᱮ ᱵᱟᱡᱟᱣ ᱠᱟᱱᱟᱭ, ᱩᱱᱤ ᱫᱚ ᱟᱫᱚ ᱮᱴᱟᱜ ᱥᱮᱫ ᱩᱛᱟᱹᱨᱚᱜᱼᱟᱭ᱾ ᱚᱱᱟ ᱫᱚ ᱟᱹᱰᱤ ᱟᱹᱰᱤ ᱡᱳᱨ ᱠᱟᱛᱮ ᱞᱤᱧ ᱢᱮᱱᱮᱫᱼᱟ, ᱵᱚᱭᱦᱟ ᱠᱚ, ᱡᱮᱢᱚᱱ ᱡᱚᱛᱚ ᱯᱟᱦᱴᱟ ᱠᱷᱚᱱ ᱜᱮ ᱧᱮᱧᱮᱞᱤᱭᱟᱹ, ᱟᱸᱡᱚᱢᱤᱭᱟᱹ ᱦᱚᱲ ᱠᱚ, ᱟᱨᱦᱚᱸ ᱚᱱᱟ ᱢᱮᱱᱛᱮ ᱮᱴᱟᱜ ᱟᱵᱚᱨᱤᱱ ᱜᱟᱶᱛᱟ ᱪᱷᱟᱰᱟ ᱠᱟᱛᱮ ᱡᱟᱦᱟᱸᱭ ᱜᱟᱶᱛᱟ ᱜᱮ ᱛᱟᱦᱮᱱᱟ, ᱮᱴᱟᱜ ᱤᱭᱟᱹ ᱠᱚᱦᱚᱸ, ᱩᱱᱠᱩ ᱠᱚᱦᱚᱸ ᱚᱱᱟ ᱫᱚ ᱟᱹᱞᱤᱧ ᱫᱚ ᱩᱱᱟᱹᱜ ᱱᱮᱥ ᱨᱮ ᱯᱚᱥᱟ ᱠᱟᱛᱷᱟ ᱫᱚᱞᱤᱧ ᱢᱮᱱᱮᱫᱼᱟ, ᱥᱟᱶᱛᱮ ᱟᱵᱚ ᱥᱟᱶᱛᱮ ᱥᱩᱛᱩᱜ ᱠᱟᱛᱮ ᱵᱚᱱ ᱤᱫᱤ ᱛᱟᱨᱟ ᱠᱚᱣᱟ ᱢᱮᱱᱛᱮ ᱩᱱᱠᱩ ᱦᱚᱸ ᱚᱱᱟ ᱟᱱᱫᱮᱥ ᱞᱤᱧ ᱮᱢᱟ ᱠᱚᱣᱟ᱾ ᱮᱱᱦᱚᱸ ᱩᱱᱠᱩ ᱫᱚ ᱵᱤᱨᱳᱫᱷ ᱫᱚ ᱵᱟᱝᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟᱨᱟᱝ ᱠᱚᱫᱚ ᱤᱧ ᱥᱮᱫ ᱠᱷᱚᱱ ᱜᱚᱰ ᱡᱚᱦᱟᱨ ᱟᱨ ᱦᱩᱰᱤᱧ ᱠᱚᱫᱚ ᱤᱧ ᱥᱮᱫ ᱠᱷᱚᱱ ᱫᱩᱞᱟᱹᱲ ᱡᱚᱦᱟᱨ᱾ ᱛᱮᱦᱮᱧ ᱡᱟᱦᱟᱸ ᱞᱮᱠᱟ ᱟᱵᱚ ᱯᱟᱹᱨᱥᱤ ᱜᱟᱹᱰᱤ ᱵᱚᱱ ᱪᱟᱹᱞᱩ ᱟᱠᱟᱫᱼᱟ, ᱛᱚ ᱱᱚᱣᱟ ᱨᱮᱱᱟᱜ ᱡᱟᱦᱟᱸ ᱞᱮᱠᱟ ᱟᱵᱚᱣᱟᱜ ᱥᱳᱥᱟᱭᱴᱤ ᱨᱮ, ᱟᱵᱚᱣᱟᱜ ᱥᱟᱶᱛᱟ ᱨᱮ ᱢᱤᱫᱴᱤᱡ ᱮᱡᱩᱠᱮᱥᱚᱱ ᱛᱮᱵᱚᱱ ᱠᱚᱢᱚᱜ ᱠᱟᱱᱟ, ᱛᱚ ᱮᱡᱩᱠᱮᱥᱚᱱ ᱟᱵᱚ ᱚᱠᱟ ᱞᱮᱠᱟ ᱛᱮᱵᱚᱱ ᱰᱮᱵᱷᱞᱚᱯ ᱫᱟᱲᱮᱭᱟᱜᱼᱟ, ᱵᱮᱥ ᱛᱮᱵᱚᱱ ᱚᱞ ᱯᱟᱲᱦᱟᱣ ᱫᱟᱲᱮᱭᱟᱜᱼᱟ, ᱟᱵᱚᱣᱟᱜ ᱥᱠᱩᱞ ᱠᱚᱨᱮ ᱟᱵᱚᱣᱟᱜ ᱯᱟᱹᱨᱥᱤ ᱛᱮᱵᱚᱱ ᱚᱞ ᱯᱟᱲᱦᱟᱣ ᱫᱟᱲᱮᱭᱟᱜᱼᱟ, ᱚᱱᱟ ᱨᱮᱱᱟᱜ ᱜᱮ ᱢᱤᱫᱴᱤᱡ ᱢᱚᱠᱥᱚᱫ ᱠᱟᱱᱟ ᱛᱟᱵᱚᱱ᱾ ᱟᱨ ᱚᱱᱟ ᱥᱟᱶᱛᱮ ᱡᱟᱦᱟᱸ ᱞᱮᱠᱟ ᱟᱵᱚᱣᱟᱜ ᱟᱹᱨᱤᱪᱟᱹᱞᱤ ᱠᱚ ᱵᱟᱹᱭ ᱵᱟᱹᱭ ᱛᱮ ᱟᱫ ᱪᱟᱵᱟᱜ ᱠᱟᱱᱟ, ᱚᱱᱟ ᱠᱚ ᱚᱠᱟ ᱞᱮᱠᱟ ᱛᱮᱵᱚᱱ ᱵᱟᱧᱪᱟᱣ ᱠᱟᱛᱮ ᱵᱚᱱ ᱫᱚᱦᱚᱭᱟ, ᱚᱱᱟᱜᱮ ᱠᱩᱨᱩᱢᱩᱴᱩ ᱟᱠᱟᱫᱼᱟ ᱵᱚᱱ᱾ ᱛᱚ ᱟᱵᱚ ᱠᱷᱟᱹᱞᱤ ᱡᱟᱦᱟᱸ ᱛᱤᱱᱟᱹᱜ ᱱᱤᱛᱚᱜ ᱱᱤᱱᱟᱹᱜ ᱢᱮᱱᱟᱜ ᱵᱚᱱᱟ, ᱱᱤᱱᱟᱹᱜ ᱦᱚᱲ ᱛᱮᱫᱚ ᱵᱟᱭ ᱜᱟᱱᱚᱜᱼᱟ᱾ ᱟᱨᱦᱚᱸ ᱡᱟᱦᱟᱸ ᱛᱤᱱᱟᱹᱜ ᱜᱮ ᱚᱲᱟᱜ ᱨᱮ ᱢᱮᱱᱟᱜ ᱵᱚᱱᱟ ᱥᱮ ᱵᱟᱵᱚ ᱥᱮᱴᱮᱨ ᱫᱟᱲᱮ ᱟᱠᱟᱫᱼᱟ ᱵᱚᱱ, ᱩᱱᱠᱩ ᱦᱚᱸ ᱥᱮᱴᱮᱨᱚᱜ ᱫᱚᱨᱠᱟᱨᱚᱜ ᱠᱟᱱ ᱜᱮᱭᱟ᱾ ᱟᱨ ᱜᱩᱨᱩ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱢᱮᱱ ᱦᱚᱴᱚ ᱟᱠᱟᱫᱼᱟ ᱡᱮ ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ ᱚᱠᱚᱭ ᱫᱚ ᱵᱟᱭ ᱧᱮᱧᱮᱞ, ᱟᱵᱚ ᱜᱮᱵᱚᱱ ᱧᱮᱞᱟ᱾ ᱟᱵᱚᱣᱟᱜ ᱚᱲᱟᱜ ᱞᱟᱹᱜᱤᱫ, ᱟᱵᱚᱣᱟᱜ ᱫᱩᱣᱟᱹᱨ ᱞᱟᱹᱜᱤᱫ ᱟᱨ ᱚᱠᱚᱭ ᱫᱚ ᱵᱟᱭ ᱧᱮᱞᱟᱭ, ᱟᱵᱚ ᱜᱮ ᱧᱮᱞ ᱦᱩᱭ ᱟᱵᱚᱱᱟ᱾ ᱚᱱᱟ ᱦᱤᱥᱟᱹᱵ ᱛᱮ ᱟᱵᱚ ᱱᱤᱛᱚᱜ ᱫᱚ ᱚᱱᱟ ᱦᱤᱥᱟᱹᱵ ᱛᱮ ᱟᱵᱚ ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ ᱟᱵᱚ ᱜᱮ ᱞᱟᱹᱲᱦᱟᱹᱭ ᱦᱩᱭ ᱟᱵᱚᱱᱟ᱾ ᱟᱵᱚᱣᱟᱜ ᱡᱟᱦᱟᱸ ᱛᱤᱱᱟᱹᱜ ᱮᱡᱩᱠᱮᱥᱚᱱ ᱥᱤᱥᱴᱮᱢ ᱢᱮᱱᱟᱜᱼᱟ, ᱚᱱᱟ ᱦᱚᱸ ᱟᱵᱚ ᱵᱟᱹᱭ ᱵᱟᱹᱭ ᱛᱮ ᱪᱮᱫ ᱦᱩᱭ ᱟᱵᱚᱱᱟ᱾ ᱱᱤᱛᱚᱜ ᱮᱴᱟᱜ ᱦᱚᱲ ᱠᱚ ᱢᱮᱱᱟ ᱠᱚ, "ᱥᱟᱱᱛᱟᱲ ᱫᱚ ᱵᱚᱠᱟ ᱜᱮᱭᱟ ᱠᱚ, ᱵᱷᱟᱛ ᱠᱮ ᱵᱚᱞᱮ ᱫᱟᱠᱟ᱾" ᱚᱱᱮ ᱚᱱᱠᱟ ᱜᱮ ᱟᱵᱚ ᱡᱩᱫᱤ ᱯᱟᱲᱦᱟᱣ ᱟᱵᱚᱱ, ᱵᱮᱥ ᱴᱷᱤᱠ ᱛᱮᱵᱚᱱ ᱯᱟᱲᱦᱟᱣ ᱫᱟᱲᱮᱭᱟᱜᱼᱟ, ᱟᱵᱚ ᱡᱟᱦᱟᱸ ᱡᱟᱭᱜᱟ ᱨᱮᱵᱚ ᱟᱵᱚᱣᱟᱜ ᱚᱞ ᱪᱤᱠᱤ ᱛᱮᱵᱚᱱ ᱚᱞ ᱫᱟᱲᱮᱭᱟᱜᱼᱟ, ᱮᱱᱠᱷᱟᱱ ᱫᱚ ᱡᱚᱛᱚ ᱚᱠᱚᱭ ᱦᱚᱸ ᱵᱟᱵᱚ ᱚᱥᱩᱵᱤᱫᱷᱟᱜᱼᱟ ᱵᱚᱱ᱾ ᱟᱨ ᱵᱤᱥᱛᱤ ᱠᱟᱛᱷᱟ ᱪᱮᱫ ᱦᱚᱸ ᱵᱟᱹᱞᱤᱧ ᱢᱮᱱᱮᱫᱼᱟ ᱞᱤᱧ, ᱱᱚᱰᱮ ᱜᱮᱞᱤᱧ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱪᱳᱭᱛᱚᱱ ᱢᱩᱨᱢᱩ ᱜᱚᱢᱠᱮ᱾ ᱢᱟ ᱟᱹᱵᱤᱱᱟᱜ ᱫᱤᱥ ᱟᱨ ᱦᱩᱫᱤᱥ ᱥᱟᱱᱟᱢ ᱵᱚᱭᱦᱟ ᱢᱤᱥᱤ ᱟᱭᱳ ᱵᱟᱵᱟ ᱥᱟᱱᱟᱢ ᱦᱚᱲ ᱠᱚ ᱟᱹᱰᱤ ᱠᱟᱸᱫᱮ ᱛᱮᱵᱚᱱ ᱟᱸᱡᱚᱢ ᱠᱮᱫ ᱛᱮ, ᱚᱱᱟᱛᱮ ᱫᱚᱦᱲᱟ ᱛᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱮᱦᱮᱧᱟᱜ ᱱᱚᱣᱟ ᱵᱤᱥᱳᱭ ᱵᱞᱚᱠ ᱠᱷᱚᱱ ᱯᱟᱹᱨᱥᱤ ᱥᱟᱜᱟᱲ ᱜᱟᱹᱰᱤ ᱩᱰᱩᱠᱮᱜᱼᱟᱭ᱾ ᱢᱟ ᱮᱱᱠᱷᱟᱱ ᱛᱮᱦᱮᱧᱟᱜ ᱱᱤᱛᱚᱜᱟᱜ ᱱᱚᱣᱟ ᱜᱟᱞᱚᱪ ᱫᱚ ᱱᱚᱰᱮ ᱜᱮᱵᱚᱱ ᱛᱷᱩᱠᱩᱢᱮᱜᱼᱟ᱾ ᱱᱤᱛᱚᱜ ᱫᱚ ᱯᱟᱹᱨᱥᱤ ᱥᱟᱜᱟᱲ ᱜᱟᱹᱰᱤ ᱟᱹᱛᱩ ᱟᱹᱛᱩ ᱨᱮ ᱫᱟᱬᱟᱱᱟᱭ᱾ ᱢᱟ ᱟᱹᱛᱩ ᱟᱹᱛᱩ ᱫᱟᱬᱟᱱ ᱠᱟᱱᱟᱭ᱾ ᱢᱟ ᱥᱟᱱᱟᱢ ᱵᱚᱭᱦᱟ ᱟᱨ ᱢᱤᱥᱤ ᱠᱚ, ᱢᱟᱹᱡᱷᱤ ᱯᱟᱨᱜᱟᱱᱟ ᱠᱚ ᱟᱹᱛᱩ ᱟᱹᱛᱩ ᱨᱮᱵᱚᱱ ᱥᱟᱹᱜᱩᱱ ᱫᱟᱨᱟᱢᱟ᱾